ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ, ᱟᱨ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱮᱦᱮᱧ ᱫᱚ ᱡᱟᱦᱟᱸ ᱟᱵᱚ ᱵᱚᱱ ᱵᱟᱲᱟᱭ ᱜᱮᱭᱟ, ᱴᱨᱮᱰᱤᱥᱚᱱᱟᱞ ᱜᱚᱢᱠᱮ ᱡᱟᱦᱟᱸᱭ ᱢᱮᱱᱟᱭ ᱛᱟᱵᱚᱱ ᱨᱚᱵᱤᱱ ᱦᱮᱢᱵᱨᱚᱢ ᱜᱚᱢᱠᱮ, ᱥᱟᱶᱛᱮ ᱢᱩᱨᱢᱩ ᱠᱚᱲᱟ ᱡᱟᱦᱟᱸᱭ ᱨᱳᱥᱴᱟᱨ ᱪᱟᱞᱟᱣᱮᱫ ᱛᱟᱵᱚᱱ, ᱨᱳᱥᱴᱟᱨ ᱪᱮᱱᱮᱞ, ᱛᱚ ᱩᱱᱠᱤᱱᱟᱜ ᱜᱮ ᱡᱟᱦᱟᱸ ᱠᱚᱱᱴᱨᱳᱵᱷᱟᱨᱥᱤ, ᱚᱱᱟ ᱠᱚ ᱱᱤᱭᱮ ᱜᱮᱵᱚᱱ ᱜᱟᱯᱟᱞᱢᱟᱨᱟᱜᱼᱟ᱾ ᱟᱨ ᱢᱩᱨᱢᱩ ᱠᱚᱲᱟ ᱨᱚᱵᱤᱱ ᱦᱮᱢᱵᱨᱚᱢ ᱜᱚᱢᱠᱮ ᱡᱟᱦᱟᱸ ᱴᱨᱮᱰᱤᱥᱚᱱᱟᱞ ᱜᱚᱢᱠᱮ ᱢᱮᱱᱟᱭ ᱛᱟᱵᱚᱱ, ᱩᱱᱠᱤᱱ ᱱᱤᱭᱮ ᱪᱮᱫ ᱠᱤᱱ ᱢᱮᱱ ᱟᱠᱟᱫᱟ, ᱛᱚ ᱚᱱᱟ ᱠᱚ ᱱᱤᱭᱮ ᱜᱮᱵᱚᱱ ᱜᱟᱯᱟᱞᱢᱟᱨᱟᱜᱼᱟ᱾ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱱᱚᱣᱟ ᱵᱷᱤᱰᱤᱭᱳ ᱫᱚ ᱥᱩᱫᱷᱩ ᱨᱚᱵᱤᱱ ᱦᱮᱢᱵᱨᱚᱢ ᱞᱟᱹᱜᱤᱫ᱾ ᱛᱚ ᱨᱚᱵᱤᱱ ᱦᱮᱢᱵᱨᱚᱢ, ᱟᱢ ᱱᱚᱣᱟ ᱜᱮᱞᱟᱝ ᱢᱮᱛᱟᱢᱟ ᱡᱮ ᱟᱢ ᱥᱟᱱᱛᱟᱲ ᱠᱟᱱᱟᱢ ᱢᱮᱱᱛᱮ ᱯᱨᱩᱯᱷ ᱪᱮᱫ? ᱟᱢ ᱡᱮᱢ ᱥᱟᱱᱛᱟᱲᱮᱢ ᱞᱟᱹᱭᱚᱜ ᱠᱟᱱᱟ ᱡᱮ ᱟᱢ ᱫᱚᱢ ᱥᱟᱱᱛᱟᱲ ᱠᱟᱱᱟ, ᱛᱚ ᱟᱢ ᱡᱩᱫᱤᱢ ᱥᱟᱱᱛᱟᱲ ᱠᱟᱱᱟ, ᱚᱱᱟ ᱨᱮᱱᱟᱜ ᱯᱨᱚᱢᱟᱱ ᱪᱮᱫ? ᱞᱟᱹᱭ ᱫᱟᱲᱮᱭᱟᱜ ᱟᱢ ᱠᱤ ᱟᱢ ᱡᱮᱢ ᱥᱟᱱᱛᱟᱲ ᱠᱟᱱᱟ ᱢᱮᱱᱛᱮ? ᱤᱧᱤᱧ ᱞᱟᱹᱭ ᱫᱟᱲᱮᱭᱟᱜᱼᱟ ᱡᱮ ᱤᱧᱤᱧ ᱥᱟᱱᱛᱟᱲ ᱠᱟᱱᱟ᱾ ᱟᱢ ᱠᱤᱢ ᱞᱟᱹᱭ ᱫᱟᱲᱮᱭᱟᱜᱼᱟ ᱟᱢ ᱥᱟᱱᱛᱟᱲ ᱠᱟᱱᱟᱢ? ᱛᱤᱥ ᱨᱮᱦᱚᱸ ᱵᱟᱢ ᱮᱢ ᱫᱟᱲᱮᱭᱟᱜᱼᱟ ᱡᱮ ᱟᱢ ᱫᱚᱢ ᱥᱟᱱᱛᱟᱲ ᱠᱟᱱᱟᱢ ᱢᱮᱱᱛᱮ, ᱚᱱᱟ ᱨᱮᱱᱟᱜ ᱯᱨᱚᱢᱟᱱ ᱥᱮ ᱩᱯᱨᱩᱢ᱾ ᱤᱧ ᱫᱩᱧ ᱮᱢ ᱫᱟᱲᱮᱭᱟᱜᱼᱟ, ᱪᱮᱫᱟᱜ ᱥᱮ ᱤᱧ ᱫᱩᱧ ᱥᱟᱱᱛᱟᱲ ᱠᱟᱱᱟ᱾ ᱚᱠᱟ ᱞᱮᱠᱟᱛᱮ ᱱᱚᱣᱟ ᱨᱮᱱᱟᱜ ᱯᱨᱚᱢᱟᱱ ᱥᱮ ᱱᱚᱣᱟ ᱨᱮᱱᱟᱜ ᱩᱯᱨᱩᱢ ᱫᱚᱞᱟᱝ ᱢᱮᱛᱟᱢ ᱠᱟᱱᱟ? ᱤᱧ ᱫᱚ ᱡᱟᱦᱮᱨ ᱵᱚᱸᱜᱟ ᱦᱚᱲ ᱠᱟᱹᱱᱟᱹᱧ, ᱤᱧᱟᱹᱜ ᱫᱚ ᱢᱟᱹᱡᱷᱤ ᱟᱹᱨᱤ ᱢᱮᱱᱟᱜᱼᱟ, ᱤᱧ ᱫᱚ ᱪᱷᱟᱹᱴᱭᱟᱹᱨ ᱠᱟᱛᱮ ᱧᱩᱛᱩᱢ ᱠᱚ ᱫᱚᱦᱚ ᱟᱠᱟᱫ ᱛᱤᱧᱟᱹ, ᱚᱱᱟ ᱠᱷᱟᱹᱛᱤᱨ ᱛᱮ ᱤᱧ ᱫᱩᱧ ᱥᱟᱱᱛᱟᱲ ᱠᱟᱱᱟ᱾ ᱟᱨ ᱟᱢᱟᱜ ᱯᱨᱚᱢᱟᱱ ᱥᱮ ᱟᱢᱟᱜ ᱩᱯᱨᱩᱢ ᱮᱢ ᱫᱟᱲᱮᱭᱟᱜ ᱟᱢ ᱡᱮ ᱟᱢ ᱫᱚᱢ ᱥᱟᱱᱛᱟᱲ ᱠᱟᱱᱟ ᱢᱮᱱᱛᱮ? ᱛᱤᱥ ᱨᱮᱦᱚᱸ ᱵᱟᱢ ᱮᱢ ᱫᱟᱲᱮᱭᱟᱜᱼᱟ᱾ ᱪᱮᱫᱟᱜ ᱥᱮ ᱟᱢ ᱫᱚ ᱱᱚᱣᱟ ᱠᱚᱫᱚᱢ ᱢᱮᱱ ᱜᱮᱭᱟ ᱡᱮ ᱵᱷᱚᱱᱰᱚ ᱜᱮᱭᱟ, ᱱᱚᱣᱟ ᱠᱚᱫᱚ ᱵᱮᱠᱟᱨ ᱜᱮᱭᱟ, ᱯᱷᱟᱞᱛᱩ ᱜᱮᱭᱟ᱾ ᱛᱟᱦᱚᱞᱮ ᱟᱢᱟᱜ ᱩᱯᱨᱩᱢ ᱫᱚ ᱚᱠᱟᱨᱮ ᱛᱟᱦᱮᱸᱭᱮᱱᱟ ᱡᱮ ᱟᱢ ᱫᱚᱢ ᱥᱟᱱᱛᱟᱲ ᱠᱟᱱᱟ ᱢᱮᱱᱛᱮ? ᱟᱢ ᱫᱚᱢ ᱥᱟᱱᱛᱟᱲ ᱵᱟᱝ ᱠᱟᱱᱟ, ᱠᱟᱹᱦᱤ ᱱᱟ ᱠᱟᱹᱦᱤ ᱵᱩᱡᱷᱟᱹᱜ ᱠᱟᱱᱟ ᱡᱮ ᱟᱢ ᱫᱚ ᱠᱚᱱᱵᱷᱟᱨᱴᱮᱰ ᱥᱟᱱᱛᱟᱲ ᱠᱟᱱᱟᱢ᱾ ᱛᱚ ᱯᱳᱭᱞᱳ ᱛᱮ ᱡᱟᱦᱟᱸ ᱵᱚᱱ ᱟᱸᱡᱚᱢ ᱠᱮᱫᱟ, ᱢᱩᱨᱢᱩ ᱠᱚᱲᱟ ᱜᱚᱢᱠᱮ ᱡᱟᱦᱟᱸ ᱠᱤᱱ ᱢᱮᱱ ᱠᱮᱫ ᱡᱮ ᱤᱧ ᱫᱚ ᱥᱟᱱᱛᱟᱲ ᱠᱟᱹᱱᱟᱹᱧ, ᱥᱟᱱᱛᱟᱲᱟᱜ ᱩᱯᱨᱩᱢ ᱢᱮᱱᱟᱜ ᱛᱤᱧᱟᱹ, ᱠᱤᱱᱛᱩ ᱟᱵᱮᱱ ᱡᱟᱦᱟᱸ ᱨᱮᱥᱱᱟᱞ ᱜᱚᱢᱠᱮ ᱠᱟᱱᱟ ᱵᱮᱱ, ᱟᱵᱮᱱ ᱫᱚ ᱥᱟᱱᱛᱟᱲ ᱠᱟᱱᱟ ᱵᱮᱱ, ᱪᱮᱫ ᱩᱯᱨᱩᱢ ᱢᱮᱱᱟᱜ ᱛᱟᱵᱮᱱᱟ? ᱛᱚ ᱚᱱᱟ ᱟᱹᱰᱤ ᱢᱟᱨᱟᱝ ᱠᱩᱠᱞᱤ ᱫᱚᱦᱚ ᱟᱠᱟᱫ ᱛᱟᱵᱚᱱᱟᱭ ᱨᱮᱥᱱᱟᱞ ᱜᱚᱢᱠᱮ ᱪᱮᱛᱟᱱ ᱨᱮ᱾ ᱛᱚ ᱪᱮᱫ ᱱᱚᱣᱟ ᱨᱮᱱᱟᱜ ᱨᱤᱯᱞᱟᱭ ᱜᱟᱱᱚᱜᱼᱟ, ᱚᱱᱟᱜᱮ ᱧᱮᱞ ᱨᱮᱱᱟᱜ ᱢᱮᱱᱟᱜᱼᱟ᱾ ᱪᱚᱞᱚ ᱱᱮᱠᱥᱴ ᱵᱚᱱ ᱧᱮᱞ ᱠᱟᱜ ᱞᱮᱜᱮ᱾ ᱪᱷᱟᱹᱛᱤᱠ ᱡᱟᱹᱛᱤ ᱨᱮᱱ ᱦᱚᱲ ᱠᱚ ᱠᱩᱞ ᱠᱟᱜ ᱢᱮᱭᱟ ᱟᱢ ᱫᱚ ᱠᱤᱪᱷᱩ ᱜᱟᱱ ᱯᱚᱭᱥᱟ ᱮᱢ ᱠᱟᱛᱮ ᱥᱮ ᱠᱤᱪᱷᱩ ᱡᱤᱞ ᱨᱟᱥᱮ ᱟᱨ ᱫᱟᱠᱟ ᱡᱚᱢ ᱦᱚᱪᱚ ᱠᱟᱛᱮ ᱟᱨ 50 ᱴᱟᱠᱟ ᱮᱢ ᱠᱟᱛᱮ ᱟᱢ ᱠᱚ ᱠᱩᱞ ᱠᱟᱜ ᱢᱮᱭᱟ ᱥᱟᱱᱛᱟᱲ ᱥᱚᱢᱟᱡᱽ ᱨᱮᱱᱟᱜ ᱟᱹᱨᱤᱪᱟᱹᱞᱤ, ᱡᱟᱦᱮᱨ ᱵᱚᱸᱜᱟ ᱞᱮᱵᱮᱫ ᱞᱚᱴᱚᱢ ᱞᱟᱹᱜᱤᱫ ᱠᱚ ᱵᱷᱮᱡᱟ ᱟᱠᱟᱫ ᱢᱮᱭᱟ ᱥᱟᱱᱛᱟᱲ ᱥᱚᱢᱟᱡᱽ ᱨᱮ᱾ ᱵᱤᱜᱽᱜᱟᱱ, ᱵᱤᱜᱽᱜᱟᱱ ᱦᱚᱲ ᱠᱚ ᱟᱢ ᱠᱤ ᱥᱟᱱᱛᱟᱲ ᱥᱚᱢᱟᱡᱽ ᱨᱮ ᱡᱟᱦᱮᱨ ᱵᱚᱸᱜᱟ ᱥᱮ ᱡᱚᱦᱟᱨ ᱜᱚᱸᱥᱟᱭ, ᱢᱟᱨᱟᱝ ᱵᱩᱨᱩ, ᱡᱟᱦᱮᱨ ᱟᱭᱳ, ᱩᱱᱠᱩ ᱞᱮᱵᱮᱫ ᱞᱚᱴᱚᱢ ᱞᱟᱹᱜᱤᱫ ᱟᱢ ᱥᱟᱱᱛᱟᱲ ᱥᱚᱢᱟᱡᱽ ᱨᱮᱠᱚ ᱵᱷᱮᱡᱟ ᱟᱠᱟᱫ ᱢᱮᱭᱟ? ᱵᱤᱜᱽᱜᱟᱱ ᱠᱚᱠᱚ ᱵᱷᱮᱡᱟ ᱟᱠᱟᱫ ᱢᱮᱭᱟ ᱠᱤ? ᱱᱚᱣᱟ ᱨᱮᱱᱟᱜ ᱩᱛᱛᱚᱨ ᱮᱢᱚᱜ ᱢᱮ᱾ ᱵᱤᱜᱽᱜᱟᱱ ᱫᱚ ᱠᱟᱱᱟ ᱡᱷᱚᱛᱚ ᱦᱚᱲ ᱞᱟᱹᱜᱤᱫ᱾ ᱛᱟᱦᱞᱮ ᱪᱟᱞᱟᱜ ᱢᱮ ᱦᱤᱱᱫᱩ ᱫᱷᱚᱨᱢᱚ ᱨᱮ, ᱪᱟᱞᱟᱜ ᱢᱮ ᱢᱩᱥᱞᱤᱢ ᱫᱷᱚᱨᱢᱚ ᱨᱮ, ᱪᱟᱞᱟᱜ ᱢᱮ ᱠᱷᱨᱤᱥᱴᱟᱱ ᱫᱷᱚᱨᱢᱚ ᱨᱮ, ᱚᱸᱰᱮ ᱦᱚᱸ ᱪᱟᱞᱟᱣ ᱠᱟᱛᱮ ᱞᱟᱹᱭ ᱢᱮ ᱡᱮ ᱱᱚᱣᱟ ᱠᱚᱫᱚ ᱵᱷᱚᱱᱰᱚ ᱜᱮᱭᱟ, ᱱᱚᱣᱟ ᱠᱚᱫᱚ ᱪᱮᱫᱟᱜ ᱯᱮ ᱠᱚᱨᱟᱣ ᱮᱫᱟ, ᱪᱮᱫᱟᱜ ᱱᱟᱢᱟᱡᱽ ᱠᱚᱯᱮ ᱯᱟᱲᱦᱟᱜ ᱠᱟᱱᱟ, ᱪᱮᱫᱟᱜ ᱵᱟᱭᱵᱮᱞ ᱠᱚᱯᱮ ᱯᱟᱲᱦᱟᱜ ᱠᱟᱱᱟ, ᱪᱮᱫᱟᱜ ᱯᱮ ᱯᱩᱡᱟᱹ ᱯᱟᱥᱟᱭᱮᱫᱟ, ᱪᱮᱫᱟᱜ ᱢᱚᱱᱫᱤᱨ ᱠᱚ ᱢᱚᱥᱡᱤᱫ ᱠᱚ ᱪᱮᱫᱟᱜ ᱯᱮ ᱵᱮᱱᱟᱣ ᱮᱫᱟ? ᱛᱚ ᱱᱚᱣᱟ ᱠᱚ ᱟᱸᱡᱚᱢ ᱠᱟᱛᱮ ᱤᱧ ᱫᱚ ᱱᱤᱭᱟᱹᱜᱤᱧ ᱢᱮᱱᱟ, ᱨᱮᱥᱱᱟᱞ ᱜᱚᱢᱠᱮ ᱛᱟᱠᱚ ᱫᱚ ᱪᱮᱫ ᱞᱮᱠᱟ ᱵᱷᱟᱵᱽ ᱛᱮᱠᱚ ᱠᱟᱹᱢᱤᱭᱟ? ᱨᱮᱥᱱᱟᱞ ᱜᱚᱢᱠᱮ ᱫᱚ ᱩᱱᱠᱩᱣᱟᱜ ᱢᱤᱫᱴᱮᱱ ᱱᱤᱭᱚᱢ ᱥᱨᱤᱝᱠᱷᱚᱞᱟ ᱥᱮ ᱨᱩᱞᱥ ᱮᱱᱰ ᱨᱮᱜᱩᱞᱮᱥᱚᱱ ᱢᱮᱱᱟᱜ ᱛᱟᱠᱚᱣᱟ, ᱡᱟᱦᱟᱸ ᱫᱚ ᱦᱩᱭᱩᱜ ᱠᱟᱱᱟ ᱥᱚᱝᱵᱤᱫᱷᱟᱱ ᱨᱮᱱᱟᱜ ᱥᱤᱥᱴᱮᱢ ᱛᱮᱠᱚ ᱠᱟᱹᱢᱤᱭᱟᱠᱚ᱾ ᱥᱚᱝᱵᱤᱫᱷᱟᱱ ᱡᱟᱦᱟᱸ ᱥᱤᱥᱴᱮᱢ ᱛᱟᱲᱟᱢ ᱮᱫᱟ, ᱚᱱᱠᱟ ᱞᱮᱠᱟ ᱵᱷᱟᱵᱽ ᱛᱮᱠᱚ ᱠᱟᱹᱢᱤᱭᱟ ᱩᱱᱠᱩᱣᱟᱜ ᱠᱟᱹᱢᱤ ᱦᱚᱸ᱾ ᱠᱤᱱᱛᱩ ᱟᱱᱞᱤᱜᱮᱞ ᱵᱷᱟᱵᱽ ᱛᱮᱠᱚ ᱛᱟᱲᱟᱢ ᱞᱮᱠᱷᱟᱱ ᱚᱱᱟ ᱫᱚ ᱵᱟᱝ ᱜᱟᱱᱚᱜᱼᱟ, ᱞᱤᱜᱮᱞ ᱵᱷᱟᱵᱽ ᱛᱮ ᱛᱟᱲᱟᱢ ᱦᱩᱭᱩᱜᱼᱟ᱾ ᱛᱚ ᱱᱚᱰᱮ ᱟᱵᱚ ᱵᱩᱡᱽ ᱨᱮᱱᱟᱜ ᱢᱮᱱᱟᱜ ᱛᱟᱵᱚᱱᱟ, ᱡᱟᱦᱮᱨ ᱛᱷᱟᱱ ᱫᱚ ᱚᱸᱰᱮ ᱫᱚ ᱪᱤᱠᱟᱹ ᱛᱮᱠᱚ ᱪᱟᱞᱟᱜᱼᱟ? ᱥᱮ ᱢᱚᱱᱫᱤᱨ, ᱢᱚᱥᱡᱤᱫ, ᱜᱤᱨᱡᱟ, ᱚᱸᱰᱮ ᱫᱚ ᱪᱮᱫᱟᱜ ᱠᱚ ᱵᱤᱨᱳᱫᱟ? ᱚᱸᱰᱮ ᱫᱚ ᱵᱟᱝ ᱠᱚ ᱵᱤᱨᱳᱫ ᱫᱟᱲᱮᱭᱟᱜᱼᱟ᱾ ᱚᱸᱰᱮ ᱪᱟᱞᱟᱣ ᱠᱟᱛᱮ ᱫᱚ ᱵᱟᱝ ᱠᱚ ᱵᱤᱨᱳᱫ ᱫᱟᱲᱮᱭᱟᱜᱼᱟ᱾ ᱠᱟᱨᱚᱱ ᱫᱚ ᱥᱚᱝᱵᱤᱫᱷᱟᱱ ᱨᱮ ᱢᱮᱱᱟᱜᱼᱟ, ᱦᱮᱸ ᱥᱮ ᱵᱟᱝ? ᱡᱟᱦᱟᱸᱴᱟᱜ ᱫᱷᱚᱨᱚᱢ ᱜᱮᱢ ᱢᱟᱱᱟᱣ ᱫᱟᱲᱮᱭᱟᱜᱼᱟ, ᱡᱟᱦᱟᱸᱴᱟᱜ ᱫᱷᱚᱨᱚᱢ ᱜᱮᱢ ᱢᱟᱱᱟᱣ ᱫᱟᱲᱮᱭᱟᱜᱼᱟ, ᱡᱟᱦᱟᱸᱴᱟᱜ ᱵᱚᱸᱜᱟ ᱵᱩᱨᱩ ᱜᱮᱢ ᱫᱮᱵᱟ ᱥᱮᱵᱟ ᱫᱟᱲᱮᱭᱟᱜᱼᱟ᱾ ᱛᱚ ᱥᱚᱝᱵᱤᱫᱷᱟᱱ ᱱᱚᱣᱟ ᱨᱮ ᱥᱤᱥᱴᱮᱢ ᱠᱚ ᱫᱚᱦᱚ ᱟᱠᱟᱫ ᱛᱟᱵᱚᱱᱟ᱾ ᱱᱚᱰᱮ ᱫᱚ ᱠᱤᱱᱛᱩ ᱯᱨᱚᱛᱤᱵᱟᱫ ᱫᱚ ᱵᱟᱢ ᱫᱟᱲᱮᱭᱟᱜᱼᱟ᱾ ᱛᱟᱨᱯᱚᱨᱮ ᱡᱟᱦᱟᱸ ᱦᱩᱭᱩᱜ ᱠᱟᱱ ᱛᱟᱢᱟ, ᱱᱚᱣᱟ ᱫᱚ ᱦᱚᱭᱛᱳᱢ ᱢᱮᱱ ᱫᱟᱲᱮᱭᱟᱜᱼᱟ ᱡᱮ ᱵᱚᱸᱜᱟ ᱵᱩᱨᱩ ᱵᱟᱹᱱᱩᱜ ᱠᱚᱣᱟ, ᱱᱚᱣᱟ ᱫᱚ ᱟᱠᱚᱣᱟᱜ ᱥᱟᱭᱮᱱᱥ ᱠᱚ, ᱱᱚᱣᱟ ᱫᱚ ᱢᱤᱫᱴᱮᱱ ᱟᱠᱚ ᱡᱟᱦᱟᱸ ᱠᱚ ᱯᱟᱹᱛᱭᱟᱹᱣ ᱟᱠᱟᱱ ᱥᱮ ᱡᱟᱦᱟᱸ ᱠᱚ ᱯᱟᱲᱦᱟᱣ ᱥᱤᱠᱠᱷᱟ ᱠᱚ ᱦᱟᱛᱟᱣ ᱟᱠᱟᱫ, ᱚᱱᱟ ᱫᱚᱠᱚ ᱢᱮᱱ ᱫᱟᱲᱮᱭᱟᱜᱼᱟ᱾ ᱱᱚᱣᱟ ᱫᱚ ᱟᱠᱚᱣᱟᱜ ᱯᱟᱨᱥᱚᱱᱟᱞ ᱵᱮᱯᱟᱨ ᱠᱟᱱᱟ᱾ ᱱᱚᱣᱟ ᱨᱮᱫᱚ ᱚᱠᱚᱭᱟᱜ ᱦᱚᱸ ᱪᱮᱫ ᱦᱚᱸ ᱪᱤᱠᱟᱹ ᱛᱮᱱᱟᱜ ᱵᱟᱹᱱᱩᱜᱼᱟ᱾ ᱡᱟᱦᱟᱸᱭ ᱡᱟᱦᱟᱸ ᱨᱮ ᱯᱟᱹᱛᱭᱟᱹᱣ ᱟᱭ, ᱩᱱᱤ ᱫᱚ ᱚᱱᱟᱜᱮ ᱠᱚᱨᱟᱣᱟᱭ, ᱦᱮᱸ ᱥᱮ ᱵᱟᱝ? ᱛᱚ ᱚᱱᱟ ᱦᱩᱭᱩᱜ ᱠᱟᱱᱟ ᱠᱟᱛᱷᱟ᱾ ᱟᱨ ᱵᱚᱸᱜᱟ ᱵᱩᱨᱩ ᱢᱮᱱᱟᱜ ᱠᱚᱣᱟ ᱥᱮ ᱵᱟᱹᱱᱩᱜ ᱠᱚᱣᱟ, ᱚᱱᱟ ᱫᱚ ᱟᱠᱚᱣᱟᱜ ᱢᱮᱴᱟᱨ ᱠᱟᱱᱟ᱾ ᱠᱟᱨᱚᱱ ᱫᱚ ᱦᱩᱭᱩᱜ ᱠᱟᱱᱟ, ᱟᱠᱚᱣᱟᱜ ᱡᱩᱠᱛᱤ ᱦᱤᱥᱟᱹᱵ ᱛᱮᱫᱚ ᱢᱮᱱᱟ ᱠᱚ ᱡᱮ ᱢᱮᱱᱴᱟᱞ, ᱡᱟᱦᱟᱸᱭ ᱡᱩᱫᱤ ᱵᱚᱸᱜᱟ ᱵᱩᱨᱩ ᱠᱚ ᱨᱩᱢᱩᱜᱼᱟ ᱠᱚ ᱥᱮ ᱚᱱᱠᱟ ᱞᱮᱠᱟᱱᱟᱜ ᱡᱟᱦᱟᱸ ᱵᱚᱸᱜᱟ ᱦᱚᱨᱟ ᱠᱟᱹᱢᱤ ᱦᱚᱨᱟ ᱠᱚ ᱡᱟᱦᱟᱸ ᱠᱚ ᱚᱱᱠᱟᱱᱟᱜ ᱢᱮᱱᱟᱜᱼᱟ, ᱚᱱᱟ ᱠᱚ ᱞᱟᱹᱭᱟ ᱡᱮ ᱢᱮᱱᱴᱟᱞᱤᱴᱤ ᱯᱨᱚᱵᱞᱮᱢ ᱢᱮᱱᱟᱜ ᱛᱟᱭᱟ, ᱦᱮᱸ ᱥᱮ ᱵᱟᱝ? ᱛᱚ ᱟᱠᱚᱣᱟᱜ ᱦᱤᱥᱟᱹᱵ ᱛᱮ, ᱟᱠᱚᱣᱟᱜ ᱡᱩᱠᱛᱤ ᱦᱤᱥᱟᱹᱵ ᱛᱮᱫᱚ ᱞᱟᱹᱭᱟ ᱠᱚ ᱡᱮ ᱵᱚᱸᱜᱟ ᱵᱩᱨᱩ ᱫᱚ ᱵᱟᱹᱱᱩᱜ ᱠᱚᱣᱟ, ᱩᱱᱤ ᱫᱚ ᱢᱮᱱᱴᱟᱞᱤᱴᱤ ᱯᱨᱚᱵᱞᱮᱢ ᱟᱠᱟᱱᱟ ᱥᱮ ᱢᱮᱱᱴᱟᱞᱤᱴᱤ ᱥᱚᱢᱚᱥᱥᱟ ᱨᱮ ᱢᱮᱱᱟᱭᱟ, ᱛᱚ ᱩᱱᱤ ᱫᱚ ᱮᱞᱟᱡᱽ ᱫᱚᱨᱠᱟᱨ᱾ ᱛᱚ ᱱᱚᱣᱟ ᱫᱚ ᱟᱠᱚᱣᱟᱜ ᱥᱚᱢᱚᱥᱥᱟ, ᱢᱟᱹᱱᱢᱤᱭᱟᱜ ᱥᱚᱢᱚᱥᱥᱟ ᱫᱚ ᱚᱱᱟ ᱫᱚ ᱵᱟᱝ ᱠᱟᱱᱟ᱾ ᱱᱤᱭᱟᱹ ᱟᱵᱚ ᱵᱚᱱ ᱵᱩᱡᱽ ᱢᱟ, ᱡᱟᱦᱮᱨ ᱛᱷᱟᱱ, ᱢᱟᱹᱡᱷᱤ ᱛᱷᱟᱱ ᱥᱮ ᱜᱤᱨᱡᱟ, ᱢᱚᱱᱫᱤᱨ, ᱢᱚᱥᱡᱤᱫ, ᱚᱱᱟ ᱠᱚᱨᱮ ᱫᱚ ᱪᱟᱞᱟᱣ ᱨᱮᱱᱟᱜ ᱫᱚ ᱯᱟᱣᱟᱨ ᱫᱚ ᱵᱟᱹᱱᱩᱜ ᱛᱟᱠᱚᱣᱟ, ᱩᱱᱟᱹᱜ ᱫᱚ ᱢᱟᱱᱮ ᱚᱱᱠᱟ ᱞᱮᱠᱟᱱ ᱯᱟᱣᱟᱨ ᱫᱚ ᱵᱟᱝ ᱠᱚ ᱮᱢ ᱟᱠᱟᱫ ᱠᱚᱣᱟ᱾ ᱛᱚ ᱡᱟᱦᱟᱸᱭ ᱡᱟᱦᱟᱸᱴᱟᱜ ᱫᱷᱚᱨᱚᱢ ᱜᱮ ᱢᱟᱱᱟᱣᱮᱫ, ᱦᱮᱸ ᱥᱮ ᱵᱟᱝ, ᱚᱸᱰᱮ ᱫᱚ ᱟᱢ ᱰᱟᱭᱨᱮᱠᱴ ᱪᱟᱞᱟᱣ ᱠᱟᱛᱮ ᱫᱚ ᱵᱟᱢ ᱯᱨᱚᱛᱤᱵᱟᱫ ᱫᱟᱲᱮᱭᱟᱜᱼᱟ ᱥᱮ ᱵᱟᱢ ᱢᱟᱱᱟᱣ ᱫᱟᱲᱮᱭᱟᱜᱼᱟ, ᱵᱟᱢ ᱵᱤᱨᱳᱫᱷ ᱫᱟᱲᱮᱭᱟᱜᱼᱟ ᱰᱟᱭᱨᱮᱠᱴ ᱪᱟᱞᱟᱣ ᱠᱟᱛᱮ ᱫᱚ᱾ ᱪᱮᱫᱟᱜ ᱥᱮ ᱠᱟᱨᱚᱱ ᱫᱚ ᱦᱩᱭᱩᱜ ᱠᱟᱱᱟ, ᱟᱠᱚ ᱡᱟᱦᱟᱸ ᱥᱤᱥᱴᱮᱢ ᱛᱮᱠᱚ ᱛᱟᱲᱟᱢ ᱮᱫᱟ, ᱚᱱᱟ ᱥᱤᱥᱴᱮᱢ ᱦᱚᱸ ᱱᱩᱠᱩ ᱠᱚ ᱯᱟᱞᱚᱱ ᱤᱫᱤᱭᱮᱫᱟ᱾ ᱡᱮ ᱱᱩᱠᱩ ᱫᱷᱚᱨᱚᱢ ᱠᱚ ᱢᱟᱱᱟᱣ ᱮᱫᱟ, ᱟᱠᱚᱣᱟᱜ ᱡᱟᱦᱟᱸ ᱞᱮᱠᱟ ᱟᱹᱨᱤᱪᱟᱹᱞᱤ ᱢᱮᱱᱟᱜ ᱛᱟᱠᱚᱣᱟ ᱚᱱᱠᱟ ᱞᱮᱠᱟ ᱠᱚ ᱢᱟᱱᱟᱣ ᱮᱫᱟ᱾ ᱱᱚᱣᱟ ᱫᱚ ᱥᱚᱝᱵᱤᱫᱷᱟᱱ ᱨᱮ ᱢᱮᱱᱟᱜᱼᱟ, ᱟᱨ ᱱᱩᱠᱩᱣᱟᱜ ᱡᱟᱦᱟᱸ, ᱚᱱᱟ ᱦᱚᱸ ᱥᱚᱝᱵᱤᱫᱷᱟᱱ ᱨᱮ ᱢᱮᱱᱟᱜ ᱛᱟᱠᱚᱣᱟ, ᱚᱱᱟ ᱠᱚ ᱯᱷᱳᱞᱳᱭᱮᱫᱟ᱾ ᱠᱤᱱᱛᱩ ᱡᱟᱦᱟᱸᱭ ᱡᱩᱫᱤ ᱠᱚ ᱪᱮᱞᱮᱧᱡᱟ, ᱡᱟᱦᱟᱸᱭ ᱡᱩᱫᱤ ᱠᱚ ᱪᱮᱞᱮᱧᱡᱟ, ᱡᱟᱦᱟᱸᱭ ᱨᱮᱥᱱᱟᱞ ᱜᱚᱢᱠᱮ ᱛᱟᱠᱚ ᱥᱟᱞᱟᱜ ᱡᱟᱦᱟᱸᱭ ᱪᱮᱞᱮᱧᱡᱽ ᱠᱚ ᱫᱚᱦᱚ ᱟᱠᱟᱫ, ᱩᱱᱠᱩ ᱥᱟᱞᱟᱜ ᱡᱩᱫᱤ ᱠᱚ ᱪᱮᱞᱮᱧᱡᱟ, ᱛᱟᱦᱚᱞᱮ ᱚᱸᱰᱮ ᱫᱚ ᱪᱮᱞᱮᱧᱡᱽ ᱫᱟᱲᱮᱭᱟᱜᱼᱟ ᱠᱚ, ᱡᱟᱦᱟᱸᱭ ᱠᱚ ᱪᱮᱞᱮᱧᱡᱽ ᱫᱟᱲᱮᱭᱟᱜᱼᱟ, ᱦᱮᱸ ᱥᱮ ᱵᱟᱝ? ᱟᱨ ᱵᱚᱸᱜᱟ ᱵᱩᱨᱩ ᱫᱚ ᱢᱮᱱᱟᱜ ᱠᱚᱣᱟ, ᱠᱤᱱᱛᱩ ᱥᱟᱭᱮᱱᱥ ᱠᱚᱣᱟᱜ ᱫᱚ ᱱᱚᱣᱟ ᱜᱮ ᱱᱤᱛᱤ ᱛᱟᱠᱚ, ᱚᱱᱟ ᱫᱚᱵᱚᱱ ᱵᱩᱡᱽ ᱢᱟ᱾ ᱥᱟᱭᱮᱱᱥ ᱠᱚᱣᱟᱜ ᱱᱤᱛᱤ ᱜᱮ ᱦᱩᱭᱩᱜ ᱠᱟᱱᱟ ᱵᱚᱸᱜᱟ ᱵᱟᱝᱠᱚ ᱯᱟᱹᱛᱭᱟᱹᱜᱼᱟ᱾ ᱱᱚᱰᱮ ᱫᱚ ᱠᱷᱟᱹᱯᱟᱹᱨᱤ ᱛᱟᱯᱟᱢ ᱨᱟᱹᱜᱤ ᱟᱹᱲᱤᱥ ᱨᱮᱱᱟᱜ ᱪᱮᱫ ᱦᱚᱸ ᱵᱟᱝ ᱠᱟᱱᱟ᱾ ᱨᱮᱥᱱᱟᱞ ᱠᱚ ᱡᱟᱦᱟᱸᱭ ᱠᱚ ᱢᱮᱱᱟᱜ ᱠᱚᱣᱟ ᱥᱮ ᱥᱟᱭᱮᱱᱥ ᱠᱚ ᱡᱟᱦᱟᱸᱭ ᱥᱟᱭᱮᱱᱴᱤᱥᱴ ᱦᱚᱲ ᱞᱮᱠᱟᱱ ᱠᱚ ᱡᱟᱦᱟᱸᱭ, ᱩᱱᱠᱩ ᱫᱚ ᱵᱚᱸᱜᱟ ᱵᱩᱨᱩ ᱵᱟᱝ ᱠᱚ ᱯᱟᱹᱛᱭᱟᱹᱣ ᱠᱚᱣᱟ᱾ ᱩᱱᱠᱩᱣᱟᱜ ᱠᱚ ᱚᱱᱟᱜᱮ ᱠᱟᱹᱢᱤ ᱛᱟᱠᱚ, ᱡᱮ ᱵᱚᱸᱜᱟ ᱵᱩᱨᱩ ᱫᱚ ᱵᱟᱝ ᱠᱚ ᱯᱟᱹᱛᱭᱟᱹᱣ ᱠᱚᱣᱟ, ᱚᱱᱟᱜᱮ ᱠᱟᱹᱢᱤ ᱛᱟᱠᱚ ᱩᱱᱠᱩᱣᱟᱜ᱾ ᱡᱟᱦᱟᱸᱭ ᱫᱷᱟᱨᱢᱤᱠ ᱦᱚᱲ ᱠᱟᱱᱟ ᱠᱚ, ᱡᱟᱦᱟᱸᱭ ᱟᱥᱛᱤᱠ ᱦᱚᱲ ᱠᱟᱱᱟ ᱠᱚ, ᱩᱱᱠᱩ ᱫᱚ ᱵᱚᱸᱜᱟ ᱵᱩᱨᱩ ᱠᱚ ᱯᱟᱹᱛᱭᱟᱹᱣ ᱠᱚᱣᱟ᱾ ᱛᱟᱦᱚᱞᱮ ᱚᱸᱰᱮ ᱵᱩᱡᱽ ᱨᱮᱱᱟᱜ ᱵᱚᱱ ᱠᱩᱨᱩᱢᱩᱴᱩᱭ ᱢᱟ᱾ ᱡᱚᱛᱚ ᱦᱚᱲᱟᱜ ᱜᱮ ᱥᱤᱥᱴᱮᱢ ᱫᱚ ᱢᱮᱱᱟᱜᱼᱟ, ᱥᱤᱥᱴᱮᱢ ᱛᱮᱢ ᱛᱟᱲᱟᱢ ᱞᱟᱜᱟᱣ ᱟᱢᱟ ᱡᱚᱛᱚ ᱦᱚᱲ ᱜᱮ᱾ ᱫᱷᱚᱨᱚᱢ ᱨᱮᱜᱮ ᱧᱩᱲᱩ ᱠᱟᱛᱮ ᱢᱮᱱᱟᱜ ᱢᱮᱭᱟ 12 ᱢᱟᱥ᱾ ᱟᱨ ᱱᱚᱣᱟ ᱫᱷᱚᱨᱢᱚ ᱱᱤᱭᱮ ᱞᱟᱹᱭ ᱨᱮᱱᱟᱜ ᱠᱳᱱᱳ ᱚᱫᱷᱤᱠᱟᱨ ᱵᱟᱹᱱᱩᱜ ᱛᱟᱢᱟ᱾ ᱱᱚᱣᱟ ᱫᱷᱚᱨᱢᱚ ᱫᱚ ᱢᱤᱫᱴᱟᱝ ᱯᱚᱵᱤᱛᱨᱚ ᱡᱤᱱᱤᱥ ᱠᱟᱱᱟ, ᱪᱟᱦᱮ ᱟᱵᱚᱣᱟᱜ ᱫᱷᱚᱨᱢᱚ ᱦᱩᱭᱩᱜ, ᱪᱟᱦᱮ ᱫᱤᱠᱩᱣᱟᱜ ᱦᱩᱭᱩᱜ, ᱪᱟᱦᱮ ᱦᱤᱱᱫᱩᱣᱟᱜ ᱦᱩᱭᱩᱜ, ᱪᱟᱦᱮ ᱥᱚᱱᱟᱛᱚᱱ ᱛᱟᱠᱚᱣᱟᱜ ᱦᱩᱭᱩᱜ, ᱱᱚᱣᱟ ᱠᱚᱫᱚ ᱫᱷᱚᱨᱢᱚ ᱨᱮᱱᱟᱜ ᱡᱤᱱᱤᱥ ᱠᱟᱱᱟ᱾ ᱤᱧ ᱫᱤᱠᱩᱣᱟᱜ ᱫᱷᱚᱨᱢᱚ ᱨᱮ ᱵᱟᱹᱧ ᱞᱟᱹᱭ ᱫᱟᱲᱮᱭᱟᱜᱼᱟ, ᱤᱧ ᱥᱚᱱᱟᱛᱚᱱᱟᱜ ᱫᱷᱚᱨᱢᱚ ᱱᱤᱭᱮ ᱡᱟᱦᱟᱱᱟᱜ ᱠᱤᱪᱷᱩ ᱵᱟᱝ ᱤᱧ ᱞᱟᱹᱭ ᱫᱟᱲᱮᱭᱟᱜᱼᱟ, ᱥᱮ ᱤᱧ ᱡᱟᱦᱟᱱᱟᱜ ᱠᱷᱨᱤᱥᱴᱟᱱᱟᱜ ᱫᱷᱚᱨᱢᱚ ᱱᱤᱭᱮ ᱡᱟᱦᱟᱱᱟᱜ ᱵᱟᱝ ᱤᱧ ᱞᱟᱹᱭ ᱫᱟᱲᱮᱭᱟᱜᱼᱟ᱾ ᱱᱚᱣᱟ ᱫᱚ ᱡᱟᱦᱟᱸ ᱵᱮᱱ ᱞᱟᱹᱭ ᱦᱚᱪᱚᱭᱮᱫᱟ ᱜᱚᱢᱠᱮ, ᱫᱷᱚᱨᱢᱚ ᱨᱮᱱᱟᱜ ᱡᱤᱱᱤᱥ ᱠᱟᱱᱟ ᱱᱚᱣᱟ ᱫᱚ᱾ ᱟᱵᱚ ᱡᱟᱦᱟᱸ ᱵᱚᱱ ᱢᱟᱱᱟᱣ, ᱚᱱᱟ ᱫᱚ ᱫᱷᱚᱨᱚᱢ ᱨᱮᱱᱟᱜ ᱡᱤᱱᱤᱥ ᱠᱟᱱᱟ᱾ ᱠᱤᱱᱛᱩ ᱢᱤᱫᱴᱮᱱ, ᱟᱵᱮᱱ ᱫᱚ ᱯᱳᱭᱞᱳ ᱨᱮᱜᱮ ᱵᱮᱱ ᱞᱟᱹᱭ ᱠᱮᱫᱟ ᱡᱮ ᱥᱟᱱᱛᱟᱲ ᱫᱚ ᱵᱟᱝ ᱠᱟᱱᱟᱭ ᱨᱚᱵᱤᱱ ᱦᱮᱢᱵᱨᱚᱢ ᱜᱚᱢᱠᱮ ᱫᱚ᱾ ᱛᱚ ᱱᱚᱣᱟ ᱫᱚ ᱡᱩᱫᱤ ᱥᱟᱱᱛᱟᱲ ᱠᱟᱱᱟᱭ, ᱦᱮᱸ ᱥᱮ ᱵᱟᱝ, ᱨᱚᱵᱤᱱ ᱦᱮᱢᱵᱨᱚᱢ ᱜᱚᱢᱠᱮ, ᱨᱮᱥᱱᱟᱞ ᱜᱚᱢᱠᱮ ᱡᱩᱫᱤ ᱥᱟᱱᱛᱟᱲ ᱠᱟᱱᱟᱭ, ᱛᱟᱦᱚᱞᱮ ᱥᱟᱱᱛᱟᱲᱟᱜ ᱚᱥᱩᱵᱤᱫᱷᱟ ᱪᱮᱛᱟᱱ ᱨᱮ ᱩᱱᱤᱭᱟᱜ ᱦᱚᱸ ᱚᱫᱷᱤᱠᱟᱨ ᱢᱮᱱᱟᱜ ᱛᱟᱭᱟ᱾ ᱡᱟᱦᱟᱸ ᱠᱚᱨᱮ ᱥᱚᱢᱚᱥᱥᱟ ᱠᱚ ᱦᱩᱭᱩᱜ ᱠᱟᱱᱟ, ᱡᱟᱦᱟᱱᱟᱜ ᱥᱚᱢᱚᱥᱥᱟ ᱜᱮ ᱦᱩᱭᱮᱱ, ᱡᱟᱦᱟᱸ ᱨᱮᱜᱮ ᱫᱩᱠ ᱵᱤᱯᱚᱫ ᱨᱮ ᱢᱮᱱᱟᱜ ᱠᱚᱣᱟ, ᱚᱸᱰᱮ ᱠᱷᱚᱱ ᱩᱫᱽᱫᱷᱟᱹᱨ ᱞᱟᱹᱜᱤᱫ ᱞᱟᱦᱟᱨᱮ ᱛᱟᱦᱮᱸ ᱫᱟᱲᱮᱭᱟᱜᱼᱟᱭ, ᱢᱟᱲᱟᱝ ᱨᱮ ᱛᱟᱦᱮᱸ ᱫᱟᱲᱮᱭᱟᱜᱼᱟᱭ᱾ ᱪᱮᱫᱟᱜ ᱥᱮ ᱟᱡ ᱥᱟᱱᱛᱟᱲ ᱠᱟᱱᱟᱭ᱾ ᱢᱟᱹᱱᱢᱤ ᱢᱟᱱᱮ ᱱᱚᱣᱟ ᱥᱤᱥᱴᱮᱢ ᱫᱚ ᱢᱮᱱᱟᱜ ᱜᱮᱭᱟ ᱡᱮ ᱢᱟᱹᱱᱢᱤ ᱢᱟᱱᱮ ᱜᱮ ᱥᱟᱦᱟᱡᱽᱡᱚ ᱫᱚ ᱫᱟᱲᱮᱭᱟᱠᱚᱣᱟᱢ, ᱡᱟᱦᱟᱸᱭ ᱜᱮ ᱵᱤᱯᱚᱫ ᱨᱮ ᱧᱩᱨᱩᱭᱮᱱ, ᱦᱮᱸ ᱥᱮ ᱵᱟᱝ? ᱥᱟᱦᱟᱡᱽᱡᱚ ᱫᱚᱢ ᱥᱟᱦᱟᱡᱽᱡᱚ ᱫᱟᱲᱮᱭᱟᱜᱼᱟ᱾ ᱡᱟᱦᱟᱸ ᱞᱮᱠᱟᱱ ᱥᱚᱢᱚᱥᱥᱟ ᱨᱮ ᱡᱩᱫᱤ ᱧᱩᱨᱩ ᱟᱠᱟᱱᱟ, ᱥᱚᱢᱚᱥᱥᱟ ᱡᱩᱫᱤ ᱵᱟᱝ ᱦᱩᱭᱩᱜ ᱠᱟᱱᱟ, ᱪᱮᱫ ᱦᱚᱸ ᱚᱱᱠᱟ ᱞᱮᱠᱟᱱᱟᱜ ᱵᱟᱝ ᱧᱮᱞ ᱧᱟᱢ ᱠᱟᱱᱟ ᱥᱚᱢᱚᱥᱥᱟ ᱞᱮᱠᱟᱱᱟᱜ, ᱟᱞᱛᱩ ᱯᱷᱟᱞᱛᱩ ᱡᱤᱱᱤᱥ ᱨᱮᱫᱚ ᱵᱟᱢ ᱯᱨᱚᱛᱤᱵᱟᱫ ᱫᱟᱲᱮᱭᱟᱜᱼᱟ ᱥᱮ ᱵᱟᱢ ᱵᱤᱨᱳᱫᱷ ᱫᱟᱲᱮᱭᱟᱜᱼᱟ᱾ ᱡᱟᱦᱟᱸ ᱨᱮᱢ ᱧᱮᱞ ᱮᱫᱟ ᱡᱮ ᱱᱚᱰᱮ ᱚᱥᱩᱵᱤᱫᱷᱟ ᱦᱩᱭᱩᱜ ᱠᱟᱱᱟ, ᱚᱠᱚᱭᱴᱟᱜ ᱵᱚᱸᱜᱟ ᱵᱩᱨᱩ ᱠᱚ ᱚᱥᱩᱵᱤᱫᱷᱟᱭᱮᱫᱟ, ᱛᱚ ᱚᱸᱰᱮ ᱜᱮᱢ ᱵᱤᱨᱳᱫᱷ ᱫᱟᱲᱮᱭᱟᱜᱼᱟ᱾ ᱡᱟᱦᱟᱸᱭᱴᱟᱜ ᱵᱚᱸᱜᱟ ᱵᱩᱨᱩ ᱵᱷᱟᱞᱮ ᱠᱚ ᱠᱟᱹᱢᱤᱭᱮᱫᱟ, ᱵᱷᱟᱞᱮᱭᱟᱜ ᱜᱮᱠᱚ, ᱦᱚᱲ ᱠᱚᱦᱚᱸ ᱠᱚ ᱵᱷᱟᱜᱮᱜ ᱠᱟᱱᱟ, ᱥᱟᱱᱟᱢ ᱠᱚᱠᱚ ᱵᱷᱟᱜᱮᱜ ᱠᱟᱱᱟ ᱠᱚ, ᱥᱟᱱᱟᱢ ᱠᱤᱪᱷᱩ ᱵᱷᱟᱜᱮᱜ ᱠᱟᱱᱟ, ᱚᱸᱰᱮ ᱫᱚ ᱟᱢ ᱪᱤᱠᱟᱹᱛᱮᱢ ᱵᱤᱨᱳᱫᱷ ᱫᱟᱲᱮᱭᱟᱜᱼᱟ? ᱢᱤᱫᱴᱮᱱ ᱛᱚ ᱟᱢ ᱠᱟᱨᱚᱱ, ᱨᱤᱡᱮᱱ ᱫᱚ ᱩᱫᱩᱜ ᱦᱩᱭᱩᱜ ᱛᱟᱢᱟ, ᱛᱚ ᱚᱱᱟ ᱠᱷᱟᱹᱛᱤᱨ ᱤᱧᱤᱧ ᱵᱤᱨᱳᱫᱷ ᱫᱟ, ᱦᱮᱸ ᱥᱮ ᱵᱟᱝ? ᱚᱱᱟ ᱵᱷᱩᱞᱤᱧ ᱧᱟᱢ ᱠᱟᱫᱟ, ᱚᱱᱟ ᱠᱷᱩᱫᱤᱧ ᱧᱟᱢ ᱠᱟᱫᱟ᱾ ᱟᱞᱛᱩ ᱯᱷᱟᱞᱛᱩ ᱡᱟᱭᱜᱟ ᱨᱮ ᱵᱤᱨᱳᱫᱷ ᱞᱮᱠᱷᱟᱱ ᱫᱚ ᱵᱟᱝ ᱦᱩᱭᱩᱜᱼᱟ, ᱢᱤᱫᱴᱮᱱ ᱛᱚ ᱠᱟᱨᱚᱱ ᱛᱚ ᱩᱫᱩᱜ ᱦᱩᱭᱩᱜ ᱛᱟᱢᱟ, ᱦᱮᱸ ᱥᱮ ᱵᱟᱝ? ᱯᱩᱞᱤᱥ ᱠᱚ ᱞᱟᱹᱭᱟ ᱡᱮ ᱯᱨᱩᱯᱷ, ᱯᱨᱩᱯᱷ ᱪᱷᱟᱲᱟ ᱫᱚ ᱵᱟᱝ ᱠᱚ ᱞᱟᱦᱟᱜᱼᱟ᱾ ᱛᱚ ᱚᱱᱠᱟ ᱞᱮᱠᱟ ᱯᱨᱚᱢᱟᱱ ᱛᱚ ᱩᱫᱩᱜ ᱞᱟᱜᱟᱜᱼᱟ ᱢᱤᱫᱴᱮᱱ ᱫᱚ, ᱡᱮ ᱚᱱᱟ ᱠᱷᱟᱹᱛᱤᱨ ᱤᱧ ᱵᱤᱨᱳᱫᱷ ᱫᱟᱹᱧ᱾ ᱛᱚ ᱚᱱᱟ ᱦᱩᱭᱩᱜ ᱠᱟᱱᱟ ᱠᱟᱛᱷᱟ, ᱡᱟᱦᱟᱸ ᱨᱮ ᱫᱩᱠ ᱵᱤᱯᱚᱫ ᱨᱮ ᱠᱚ ᱧᱩᱨᱩᱜᱼᱟ, ᱚᱸᱰᱮ ᱫᱚ ᱞᱟᱦᱟᱜ ᱫᱚ ᱞᱟᱹᱠᱛᱤ ᱠᱟᱱᱟ ᱩᱫᱽᱫᱷᱟᱹᱨ ᱠᱚ ᱞᱟᱹᱜᱤᱫ ᱫᱚ, ᱚᱱᱟ ᱫᱚ ᱤᱧ ᱦᱚᱧ ᱢᱮᱱᱟ᱾